ᱢᱤᱫᱴᱮᱱ ᱨᱤᱞᱥ ᱵᱷᱤᱰᱤᱭᱳ ᱟᱹᱰᱤ ᱴᱨᱮᱱᱰᱤᱝ ᱨᱮ ᱪᱟᱞᱟᱜ ᱠᱟᱱᱟ, ᱡᱟᱦᱟᱸᱭ ᱫᱚ ᱚᱱᱟ ᱥᱮᱨᱮᱧ ᱨᱮᱠᱚ ᱢᱮᱱᱫᱟ ᱡᱮ ᱟᱢ ᱫᱚ ᱛᱮᱭᱟᱝ ᱵᱟᱢ ᱵᱟᱰᱟᱭᱟ᱾ ᱯᱩᱭᱞᱩ ᱨᱮ ᱥᱟᱱᱟᱢ ᱠᱚ ᱡᱚᱦᱟᱨ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱯᱷᱩᱴᱵᱚᱞ ᱯᱞᱮᱭᱟᱨ ᱥᱟᱢᱤᱨ ᱢᱩᱨᱢᱩ ᱤᱫᱤ ᱠᱟᱛᱮ᱾ ᱱᱚᱣᱟ ᱞᱟᱦᱟ ᱨᱮᱜᱮᱧ ᱢᱮᱛᱟᱜ ᱵᱚᱱ ᱛᱟᱦᱮᱸᱱᱟ ᱡᱮ ᱥᱟᱢᱤᱨ ᱢᱩᱨᱢᱩ ᱡᱟᱢᱥᱮᱫᱽᱯᱩᱨ FC ᱨᱮ ᱠᱷᱮᱞ ᱨᱮᱱᱟᱜ ᱪᱟᱱᱥ ᱮ ᱧᱟᱢ ᱟᱠᱟᱫᱟ ᱥᱮ ᱫᱟᱣ ᱮ ᱧᱟᱢ ᱟᱠᱟᱫᱟ᱾ ᱢᱮᱱᱠᱷᱟᱱ ᱱᱤᱛ ᱧᱮᱞᱚᱜ ᱠᱟᱱᱟ ᱟᱡᱟᱜ ᱠᱤᱪᱷᱩᱜᱟᱱ ᱯᱨᱚᱵᱞᱮᱢ ᱠᱷᱟᱹᱛᱤᱨ ᱛᱮ, ᱡᱟᱦᱟᱸ ᱫᱚ ᱢᱤᱫᱴᱟᱝ ᱦᱩᱰᱤᱧ ᱢᱟᱪᱷᱟ ᱯᱨᱚᱵᱞᱮᱢ, ᱢᱤᱫ ᱵᱷᱟᱭᱨᱟᱥ ᱞᱮᱠᱟ ᱦᱮᱡ ᱟᱠᱟᱫᱮᱭᱟ, ᱚᱱᱟ ᱠᱷᱟᱹᱛᱤᱨ ᱛᱮ ᱟᱡ ᱠᱷᱮᱞ ᱨᱮᱱᱟᱜ ᱪᱟᱱᱥ ᱵᱟᱝ ᱮ ᱧᱟᱢ ᱮᱫᱟ᱾ ᱛᱚ ᱱᱚᱣᱟ ᱠᱚ ᱤᱫᱤ ᱠᱟᱛᱮ ᱥᱟᱱᱟᱢ ᱞᱮᱠᱟᱱᱟᱜ ᱮᱠᱥᱯᱞᱮᱱ ᱠᱮᱫᱟᱭ, ᱪᱮᱫᱟᱜ ᱠᱷᱮᱞ ᱨᱮᱱᱟᱜ ᱫᱟᱣ ᱵᱟᱝ ᱮ ᱧᱟᱢ ᱮᱫᱟᱭ, ᱦᱩᱭ ᱫᱟᱲᱮᱭᱟᱜᱼᱟ ᱦᱟᱯᱮᱱ ᱫᱤᱱ ᱨᱮ ᱧᱟᱢᱟᱭ, ᱱᱚᱣᱟᱴᱟᱜ ᱦᱚᱸᱭ ᱢᱮᱱ ᱠᱮᱫᱟᱭ᱾ ᱛᱚ ᱫᱮᱞᱟ ᱮᱱᱠᱷᱟᱱ ᱚᱱᱟ ᱵᱷᱤᱰᱤᱭᱳᱧ ᱫᱮᱠᱷᱟᱣ ᱟᱵᱚᱱ ᱠᱟᱱᱟ, ᱮᱠᱪᱩᱭᱟᱞ ᱨᱮ ᱟᱡᱟᱜ ᱪᱮᱫ ᱯᱨᱚᱵᱞᱮᱢ ᱛᱟᱭ, ᱪᱮᱫ ᱮ ᱢᱮᱱ ᱮᱫᱟᱭ᱾ ᱟᱨ ᱮᱠ ᱦᱟᱯᱛᱟ ᱯᱨᱮᱠᱴᱤᱥ ᱯᱚᱨᱮ ᱜᱮ ᱱᱟᱦᱟᱜ ᱠᱤᱪᱷᱩ ᱢᱮᱫ ᱨᱮᱱᱟᱜ ᱯᱨᱚᱵᱞᱮᱢ ᱛᱤᱧ ᱦᱩᱭ ᱞᱮᱱᱟ᱾ ᱟᱨ ᱢᱟᱱᱮ ᱱᱚᱣᱟ ᱫᱚ ᱱᱟᱦᱟᱜ ᱚᱱᱠᱟᱱ ᱯᱨᱚᱵᱞᱮᱢ ᱛᱟᱦᱮᱸ ᱠᱟᱱᱟ, ᱱᱚᱣᱟ ᱫᱚ ᱱᱟᱦᱟᱜ ᱢᱤᱫᱴᱟᱝ ᱵᱷᱟᱭᱨᱟᱥ ᱞᱮᱠᱟᱱᱟᱜ ᱠᱟᱱᱟ᱾ ᱟᱫᱚ ᱢᱟᱱᱮ ᱰᱷᱮᱨ ᱥᱮᱬᱟ ᱯᱨᱚᱵᱞᱮᱢ ᱫᱚ ᱵᱟᱝ ᱛᱟᱦᱮᱸ ᱠᱟᱱᱟ᱾ ᱟᱫᱚ ᱱᱚᱣᱟ ᱫᱚ ᱚᱱᱠᱟᱱ ᱯᱨᱚᱵᱞᱮᱢ ᱛᱟᱦᱮᱸ ᱠᱟᱱᱟ, ᱢᱟᱱᱮ ᱵᱮᱥᱚᱜ ᱛᱮ ᱢᱟᱱᱮ 10-15 ᱫᱤᱱ ᱥᱚᱢᱚᱭ ᱫᱚᱭ ᱦᱟᱛᱟᱣ ᱜᱮᱭᱟ, ᱚᱠᱟ ᱚᱠᱟ ᱥᱚᱢᱚᱭ ᱢᱟᱹᱦᱱᱟᱹ ᱵᱷᱳᱨ ᱞᱟᱜᱟᱜ ᱜᱮᱭᱟ᱾ ᱟᱫᱚ ᱤᱧᱟᱹᱜ 10-12 ᱫᱤᱱ ᱛᱮᱜᱮ ᱛᱤᱧ ᱴᱷᱤᱠ ᱩᱛᱟᱹᱨ ᱮᱱᱟ ᱱᱟᱦᱟᱜ ᱤᱧᱟᱹᱜ ᱫᱚ ᱱᱟᱦᱟᱜ᱾ ᱟᱫᱚ ᱱᱚᱣᱟ ᱫᱚ, ᱱᱚᱣᱟ ᱵᱤᱢᱟᱨᱤ, ᱱᱚᱣᱟ ᱵᱷᱟᱭᱨᱟᱥ ᱨᱮᱱᱟᱜ ᱧᱩᱛᱩᱢ ᱫᱚ ᱠᱟᱱᱟ ᱱᱟᱦᱟᱜ ᱠᱚᱱᱡᱮᱠᱴᱤᱵᱷᱟᱭᱴᱤᱥ ᱵᱷᱟᱭᱨᱟᱥ᱾ ᱟᱨ ᱱᱚᱣᱟ ᱫᱚ ᱞᱚᱥᱚᱫ ᱭᱟ ᱜᱟᱱᱫᱟ ᱯᱟᱱᱤ ᱛᱮᱜᱮ ᱱᱟᱦᱟᱜ, ᱢᱟᱱᱮ ᱱᱚᱰᱮ ᱢᱮᱫ ᱨᱮ ᱵᱚᱞᱚ ᱞᱮᱱᱠᱷᱟᱱ ᱦᱩᱭᱩᱜᱼᱟ ᱱᱚᱣᱟ ᱫᱚ ᱱᱟᱦᱟᱜ᱾ ᱢᱟᱱᱮ ᱜᱟᱱᱫᱟ ᱯᱟᱱᱤ ᱭᱟ ᱞᱚᱥᱚᱫ ᱠᱚ ᱢᱮᱫ ᱨᱮ ᱵᱚᱞᱚ ᱞᱮᱱᱠᱷᱟᱱ ᱦᱩᱭᱩᱜᱼᱟ᱾ ᱟᱨ ᱚᱱᱟ ᱡᱟᱦᱟᱸ ᱛᱤᱥ ᱞᱚᱥᱚᱫ ᱭᱟ ᱜᱟᱱᱫᱟ ᱯᱟᱱᱤ ᱵᱚᱞᱚᱱᱟ, ᱚᱱᱟ 10 ᱫᱤᱱ, 12 ᱫᱤᱱ ᱯᱚᱨᱮ ᱜᱮ ᱱᱚᱣᱟ ᱫᱚ ᱢᱟᱱᱮ ᱦᱩᱭᱩᱜᱼᱟ᱾ ᱟᱫᱚ ᱱᱚᱣᱟ ᱫᱚ ᱱᱟᱦᱟᱜ ᱰᱚᱠᱴᱚᱨ ᱜᱮ ᱱᱟᱦᱟᱜ ᱞᱟᱹᱭ ᱟᱹᱫᱤᱧᱟ, ᱤᱧ ᱦᱚᱸ ᱵᱟᱹᱧ ᱵᱟᱲᱟᱭ ᱛᱟᱦᱮᱸᱫ᱾ ᱟᱫᱚ ᱱᱚᱰᱮ ᱡᱟᱢᱥᱮᱫᱽᱯᱩᱨ FC ᱦᱮᱡ ᱢᱟᱲᱟᱝ ᱨᱮ ᱢᱤᱫᱴᱟᱝ ᱠᱳᱞᱠᱟᱛᱟ ᱞᱤᱜᱽ ᱤᱧ ᱠᱷᱮᱞ ᱞᱮᱜᱼᱟ ᱱᱟᱦᱟᱜ, ᱞᱟᱥᱴ ᱢᱮᱪ ᱤᱧ ᱠᱷᱮᱞ ᱞᱮᱜᱼᱟ ᱱᱟᱦᱟᱜ᱾ ᱚᱱᱟ ᱢᱮᱪ ᱠᱷᱮᱞ ᱠᱟᱛᱮ ᱜᱮ ᱱᱟᱦᱟᱜ ᱱᱚᱰᱮ ᱫᱚᱧ ᱦᱮᱡ ᱟᱠᱟᱱᱟ ᱱᱟᱦᱟᱜ᱾ ᱟᱨ ᱚᱱᱟ ᱢᱮᱪ ᱨᱮᱜᱮ ᱱᱟᱦᱟᱜ, ᱢᱟᱱᱮ ᱟᱨᱢᱤ ᱴᱤᱢ ᱥᱮᱫ ᱠᱷᱚᱱ ᱜᱤᱧ ᱠᱷᱮᱞ ᱞᱮᱜᱼᱟ ᱱᱟᱦᱟᱜ᱾ ᱚᱱᱟ ᱢᱮᱪ ᱨᱮᱜᱮ ᱱᱟᱦᱟᱜ ᱢᱮᱫ ᱨᱮᱫᱚ ᱱᱟᱦᱟᱜ ᱞᱚᱥᱚᱫ ᱠᱟᱹᱡ ᱵᱚᱞᱚ ᱧᱚᱜ ᱞᱮᱱᱟ᱾ ᱟᱨ ᱩᱱ ᱡᱚᱠᱷᱚᱱ ᱢᱟ ᱵᱟᱹᱧ ᱴᱷᱤᱠᱟᱹ ᱞᱮᱜᱼᱟ, ᱠᱤᱪᱷᱩ ᱤᱛᱠᱤᱡ ᱵᱟᱲᱟᱭᱮᱱᱟᱹᱧ ᱟᱨ ᱥᱟᱯᱷᱟ ᱫᱟᱜ ᱠᱚᱛᱮᱧ ᱟᱹᱨᱩᱵ ᱵᱟᱲᱟᱭᱮᱱ ᱜᱮᱭᱟ ᱟᱹᱨᱩᱵ ᱫᱚ, ᱟᱫᱚ ᱩᱱ ᱡᱚᱠᱷᱚᱱ ᱫᱚ ᱵᱟᱭ ᱴᱷᱤᱠᱟᱹ ᱞᱮᱱᱟ᱾ ᱚᱱᱠᱟᱧ ᱵᱩᱡᱷᱟᱹᱣ ᱠᱮᱜᱼᱟ ᱴᱷᱤᱠ ᱜᱮ, ᱪᱮᱫ ᱦᱚᱸ ᱵᱟᱭ ᱪᱤᱠᱟᱹ ᱟᱠᱟᱱᱟ᱾ ᱟᱨ ᱱᱚᱣᱟ ᱵᱷᱟᱭᱨᱟᱥ ᱢᱟ ᱯᱷᱟᱥᱴ ᱴᱟᱭᱤᱢ ᱛᱤᱧ ᱦᱩᱭ ᱟᱠᱟᱱᱟ, ᱟᱫᱚ ᱤᱧ ᱦᱚᱸ ᱵᱟᱹᱧ ᱵᱟᱲᱟᱭ ᱛᱟᱦᱮᱸᱫ ᱡᱮ ᱱᱚᱝᱠᱟ ᱦᱩᱭᱩᱜᱼᱟ ᱢᱮᱱᱛᱮ᱾ ᱟᱫᱚ ᱚᱸᱰᱮ ᱠᱷᱚᱱ ᱦᱮᱡ ᱠᱟᱛᱮ, ᱢᱟᱱᱮ ᱚᱱᱮ ᱱᱟᱦᱟᱜ ᱞᱟᱹᱭᱟᱫ ᱯᱮᱭᱟᱹᱧ, ᱮᱠ ᱦᱟᱯᱛᱟ 8 ᱫᱤᱱ ᱞᱮᱠᱟᱧ ᱯᱨᱮᱠᱴᱤᱥ ᱜᱚᱫ ᱞᱮᱜᱼᱟ ᱱᱟᱦᱟᱜ᱾ ᱩᱥᱠᱮ ᱵᱟᱫ ᱜᱮ ᱱᱟᱦᱟᱜ ᱱᱚᱣᱟ ᱫᱚ ᱱᱟᱦᱟᱜ ᱦᱩᱭᱮᱱ ᱛᱤᱧᱟ᱾ ᱟᱫᱚ ᱵᱟᱹᱧ ᱴᱷᱤᱠᱟᱹ ᱞᱮᱜᱼᱟ, ᱟᱨ ᱚᱱᱟ ᱛᱮᱜᱮ ᱱᱟᱦᱟᱜ ᱢᱟᱱᱮ ᱯᱮᱭᱟ ᱢᱮᱪ ᱨᱮᱫᱚ ᱱᱟᱦᱟᱜ ᱪᱟᱱᱥ ᱠᱚ ᱵᱟᱹᱧ ᱧᱟᱢ ᱞᱮᱜᱼᱟ᱾ ᱡᱩᱫᱤ ᱱᱚᱝᱠᱟ ᱡᱩᱫᱤ ᱯᱨᱚᱵᱞᱮᱢ ᱛᱤᱧ ᱵᱟᱭ ᱛᱟᱦᱮᱸ ᱠᱚᱜᱼᱟ, ᱯᱟᱪᱮᱫ ᱪᱟᱱᱥ ᱤᱧ ᱧᱟᱢ ᱮᱢᱟᱱ ᱠᱮᱭᱟ ᱦᱩᱱᱟᱹᱝ᱾ ᱚᱱᱟᱜᱮ ᱟᱥᱟ ᱛᱟᱦᱮᱸ ᱠᱟᱱᱟ᱾ ᱟᱨ ᱵᱮᱥ ᱴᱷᱤᱠ ᱤᱧ ᱯᱨᱮᱠᱴᱤᱥ ᱮᱫ ᱛᱟᱦᱮᱸᱫ, ᱵᱮᱥ ᱜᱮ ᱯᱨᱮᱠᱴᱤᱥ ᱠᱚ ᱪᱟᱞᱟᱜ ᱠᱟᱱ ᱛᱟᱦᱮᱸᱫ, ᱯᱟᱪᱮᱫ ᱪᱟᱱᱥ ᱤᱧ ᱧᱟᱢ ᱮᱢᱟᱱ ᱜᱮᱭᱟ ᱦᱩᱱᱟᱹᱝ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ, ᱡᱟᱦᱟᱸ ᱞᱮᱠᱟ ᱱᱚᱣᱟ ᱞᱟᱦᱟ ᱵᱷᱤᱰᱤᱭᱳ ᱨᱤᱧ ᱢᱮᱛᱟᱜ ᱵᱚᱱ ᱛᱟᱦᱮᱸᱫ ᱡᱮ ᱳᱰᱤᱥᱟ ᱨᱮ ᱚᱞᱪᱤᱠᱤ ᱤᱫᱤ ᱠᱟᱛᱮ ᱠᱚᱱᱴᱨᱳᱵᱷᱟᱨᱥᱤ ᱠᱨᱤᱭᱮᱴᱚᱜ ᱠᱟᱱᱟ᱾ ᱡᱟᱦᱟᱸ ᱞᱮᱠᱟ ᱫᱚ ᱧᱮᱞᱚᱜ ᱠᱟᱱᱟ ᱡᱮ ᱳᱰᱤᱥᱟ ᱨᱮ ᱡᱟᱦᱟᱸ ᱥᱤᱴᱤ ᱮᱠᱡᱟᱢ ᱦᱩᱭ ᱞᱮᱱ ᱛᱟᱦᱮᱸᱱᱟ, ᱚᱱᱟᱨᱮ ᱚᱞᱪᱤᱠᱤ ᱚᱪᱚᱜ ᱠᱟᱛᱮ ᱡᱟᱦᱟᱸ ᱫᱚ ᱫᱮᱵᱽᱱᱟᱜᱚᱨᱤ ᱛᱮ ᱠᱚᱥᱪᱮᱱ ᱯᱮᱯᱟᱨ ᱦᱮᱡ ᱟᱠᱟᱱᱟ᱾ ᱢᱮᱱᱠᱷᱟᱱ ᱱᱤᱛ ᱟᱯᱰᱮᱴ ᱦᱤᱡᱩᱜ ᱠᱟᱱᱟ, ᱡᱟᱦᱟᱸ ᱞᱮᱠᱟ ᱫᱚ ᱡᱟᱦᱟᱸ ᱥᱤᱴᱤ ᱮᱠᱡᱟᱢ ᱦᱩᱭ ᱞᱮᱱ ᱛᱟᱦᱮᱸᱱᱟ, ᱚᱱᱟ ᱥᱤᱴᱤ ᱮᱠᱡᱟᱢ ᱟᱨᱦᱚᱸ ᱢᱤᱫ ᱫᱷᱟᱣ ᱛᱮ ᱦᱩᱭᱩᱜᱼᱟ, ᱡᱟᱦᱟᱸ ᱫᱚ ᱚᱞᱪᱤᱠᱤ ᱛᱮ ᱠᱚᱥᱪᱮᱱ ᱦᱤᱡᱩᱜᱼᱟ᱾ ᱱᱚᱝᱠᱟᱱᱟᱜ ᱴᱟᱜ ᱜᱮ ᱱᱤᱭᱩᱡᱽ ᱛᱟᱞᱟᱛᱮ ᱵᱟᱲᱟᱭᱚᱜ ᱠᱟᱱᱟ, ᱡᱟᱦᱟᱸ ᱫᱚ ᱱᱚᱣᱟ ᱱᱤᱭᱩᱡᱽ ᱦᱳ ᱥᱟᱱᱛᱟᱞᱤ ᱱᱤᱭᱩᱡᱽ, ᱚᱱᱟ ᱥᱟᱶᱛᱮ ᱞᱤᱴᱟᱹ ᱜᱚᱰᱮᱛ ᱤᱭᱩᱴᱤᱭᱩᱵᱽ ᱪᱮᱱᱮᱞ ᱰᱤᱴᱮᱞᱥ ᱵᱷᱟᱵ ᱛᱮᱠᱤᱱ ᱠᱚᱵᱷᱟᱨ ᱟᱠᱟᱫᱟ᱾ ᱛᱚ ᱡᱟᱦᱟᱸ ᱫᱚ ᱱᱤᱛ ᱟᱯᱮ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱥᱮᱱ ᱠᱟᱛᱮ ᱯᱮ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱯᱚᱝᱠᱚᱡᱽ ᱢᱩᱨᱢᱩ ᱤᱫᱤ ᱠᱟᱛᱮ᱾ ᱱᱤᱛ ᱯᱚᱝᱠᱚᱡᱽ ᱢᱩᱨᱢᱩ ᱢᱤᱫ ᱟᱯᱰᱮᱴ ᱮ ᱮᱢ ᱠᱮᱫᱟᱭ, ᱡᱟᱦᱟᱸ ᱨᱮᱫᱚᱭ ᱢᱮᱱ ᱮᱫᱟᱭ ᱡᱮ ᱟᱠᱚ ᱢᱤᱫ ᱱᱟᱣᱟ ᱯᱷᱤᱞᱢ ᱠᱚ ᱟᱹᱜᱩᱭ ᱞᱟᱹᱜᱤᱫ ᱟᱨ ᱚᱱᱟ ᱯᱷᱤᱞᱢ ᱨᱮᱱᱟᱜ ᱥᱩᱴᱤᱝ ᱦᱚᱸ ᱮᱛᱚᱦᱚᱵ ᱟᱠᱟᱱᱟ᱾ ᱛᱚ ᱚᱱᱟ ᱠᱚ ᱤᱫᱤ ᱠᱟᱛᱮ ᱜᱮ ᱢᱤᱫ ᱟᱯᱰᱮᱴ ᱮ ᱮᱢ ᱠᱮᱫᱟ᱾ ᱚᱱᱟ ᱥᱟᱶᱛᱮ ᱱᱚᱣᱟ ᱦᱚᱸᱭ ᱢᱮᱱ ᱮᱫᱟᱭ ᱡᱟᱦᱟᱸ ᱯᱷᱤᱞᱢ ᱨᱮᱱᱟᱜ ᱧᱩᱛᱩᱢ ᱫᱚ ᱦᱩᱭᱩᱜ ᱠᱟᱱᱟ ᱫᱷᱩᱠᱱᱤ᱾ ᱛᱚ ᱪᱮᱫ ᱮ ᱢᱮᱱ ᱮᱫᱟᱭ, ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱮᱱ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱢᱟᱱᱮ ᱠᱟᱨᱟᱢ ᱫᱟᱨᱮ ᱠᱤᱨᱤᱭᱟᱹ ᱯᱷᱤᱞᱢ ᱥᱩᱴᱤᱝ ᱵᱟᱫ ᱟᱨᱦᱚᱸ ᱱᱟᱣᱟᱱᱟᱜ ᱢᱤᱫᱴᱮᱱ ᱯᱷᱤᱞᱢ ᱥᱩᱴᱤᱝ ᱞᱮ ᱮᱦᱚᱵ ᱟᱠᱟᱫᱟ᱾ ᱟᱫᱚ ᱯᱷᱤᱞᱦᱟᱞ ᱛᱮᱦᱮᱧ ᱡᱟ ᱠᱨᱩ ᱢᱮᱢᱵᱟᱨ ᱠᱚ ᱢᱮᱱᱟᱜ ᱠᱚᱣᱟ, ᱟᱨᱴᱤᱥᱴ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱵᱞᱚᱜᱟᱨ ᱞᱚᱵᱚ ᱦᱟᱸᱥᱫᱟ ᱤᱫᱤ ᱠᱟᱛᱮ᱾ ᱡᱟᱦᱟᱸ ᱞᱮᱠᱟ ᱛᱮᱵᱚᱱ ᱵᱟᱲᱟᱭ ᱜᱮᱭᱟ ᱡᱮ ᱵᱞᱚᱜᱟᱨ ᱞᱚᱵᱚ ᱦᱟᱸᱥᱫᱟ ᱩᱰᱤᱭᱟ ᱪᱮᱱᱮᱞ ᱢᱮᱱᱟᱜ ᱛᱟᱭᱟ ᱟᱨ ᱚᱱᱟᱨᱮ 1 ᱢᱤᱞᱤᱭᱚᱱ ᱥᱟᱵᱥᱠᱨᱟᱭᱵᱟᱨ ᱮ ᱠᱚᱢᱯᱞᱤᱴ ᱟᱠᱟᱫ ᱠᱚᱣᱟ ᱟᱨ ᱚᱱᱟ ᱠᱚ ᱤᱫᱤ ᱠᱟᱛᱮ ᱜᱮ ᱢᱤᱫᱴᱟᱝ ᱡᱟᱦᱟᱸ ᱫᱚ 1 ᱢᱤᱞᱤᱭᱚᱱ ᱟᱪᱤᱵᱷᱢᱮᱱᱴ ᱨᱮᱱᱟᱜ ᱤᱵᱷᱮᱱᱴ ᱮ ᱫᱚᱦᱚ ᱞᱮᱫ ᱛᱟᱦᱮᱸᱱᱟ᱾ ᱢᱮᱱᱠᱷᱟᱱ ᱚᱱᱟ ᱠᱚ ᱤᱫᱤ ᱠᱟᱛᱮ ᱜᱮ ᱱᱤᱛ ᱧᱮᱞᱚᱜ ᱠᱟᱱᱟ ᱡᱟᱦᱟᱸ ᱫᱚ ᱨᱤᱥᱮᱱᱴ ᱢᱤᱫ ᱵᱷᱤᱰᱤᱭᱳ ᱟᱯᱞᱳᱰ ᱠᱮᱫᱟᱭ, ᱡᱟᱦᱟᱸ ᱨᱮᱫᱚ 1 ᱜᱷᱚᱱᱴᱟ ᱠᱷᱚᱱᱟᱜ ᱦᱚᱸ ᱪᱮᱛᱟᱱ ᱨᱮᱱᱟᱜ ᱵᱷᱤᱰᱤᱭᱳ ᱠᱟᱱᱟ, ᱡᱟᱦᱟᱸ ᱫᱚ ᱥᱟᱱᱟᱢ ᱠᱤᱪᱷᱩᱭ ᱫᱮᱠᱷᱟᱣ ᱠᱟᱫᱟᱭ ᱡᱮ ᱚᱠᱟ ᱞᱮᱠᱟ ᱟᱠᱚᱣᱟᱜ ᱤᱵᱷᱮᱱᱴ ᱦᱩᱭᱱᱟ, ᱪᱮᱫ ᱞᱮᱠᱟ ᱯᱨᱳᱜᱨᱟᱢ ᱛᱟᱦᱮᱸ ᱠᱟᱱᱟ᱾ ᱚᱱᱟ ᱥᱟᱶᱛᱮ ᱢᱩᱪᱟᱹᱫ ᱨᱮ ᱱᱚᱣᱟᱭ ᱢᱮᱱ ᱠᱮᱫᱟᱭ ᱡᱮ ᱟᱹᱰᱤ ᱦᱚᱲ ᱜᱮ ᱟᱫᱷᱟ ᱯᱨᱳᱜᱨᱟᱢ ᱧᱮᱞ ᱠᱟᱛᱮ ᱠᱚ ᱨᱩᱣᱟᱹᱲ ᱟᱠᱟᱱᱟ, ᱵᱮᱥ ᱵᱟᱝ ᱠᱚ ᱵᱩᱡᱷᱟᱹᱣ ᱠᱟᱫᱟ, ᱦᱩᱭ ᱫᱟᱲᱮᱭᱟᱜᱼᱟ ᱴᱟᱭᱤᱢ ᱨᱮᱱᱟᱜ ᱠᱟᱹᱴᱤᱡ ᱪᱩᱞᱩᱝ ᱢᱤᱥ ᱟᱱᱰᱟᱨᱥᱴᱮᱱᱰ ᱦᱩᱭ ᱟᱠᱟᱱᱟ ᱥᱮ ᱴᱟᱭᱤᱢ ᱴᱷᱤᱠ ᱴᱷᱟᱠ ᱵᱟᱝ ᱢᱮᱱᱮᱡᱽ ᱟᱠᱟᱱᱟ᱾ ᱚᱱᱟ ᱠᱚ ᱤᱫᱤ ᱠᱟᱛᱮ ᱟᱡ ᱤᱠᱟᱹᱭ ᱠᱚᱭᱮᱱᱟ᱾ ᱚᱱᱟ ᱥᱟᱶᱛᱮ ᱱᱚᱣᱟ ᱦᱚᱸᱭ ᱢᱮᱱ ᱠᱮᱫᱟᱭ ᱡᱟᱦᱟᱸ ᱞᱮᱠᱟ ᱫᱚ ᱟᱡ ᱥᱟᱞᱟᱜ ᱧᱟᱯᱟᱢ ᱠᱚ ᱦᱮᱡ ᱞᱮᱱᱟ ᱥᱮ ᱟᱠᱚᱣᱟᱜ ᱤᱵᱷᱮᱱᱴ ᱨᱮᱠᱚ ᱦᱮᱡ ᱞᱮᱱ ᱛᱟᱦᱮᱸᱱᱟ, ᱢᱤᱫ ᱦᱚᱲᱟᱜ ᱮᱠᱥᱤᱰᱮᱱᱴ ᱦᱩᱭ ᱟᱠᱟᱱᱟ, ᱚᱱᱟ ᱦᱚᱸᱭ ᱞᱟᱹᱭ ᱠᱮᱫᱟᱭ᱾ ᱛᱚ ᱪᱮᱫ ᱮ ᱢᱮᱱ ᱮᱫᱟᱭ, ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱛᱚ ᱵᱷᱤᱰᱤᱭᱳ ᱞᱟᱦᱟ ᱥᱮᱱ ᱧᱮᱞ ᱞᱟᱦᱟ ᱨᱮ ᱟᱯᱮ ᱠᱚ ᱢᱤᱫᱴᱟᱝ ᱮᱯᱞᱤᱠᱮᱥᱚᱱ ᱤᱫᱤ ᱠᱟᱛᱮ ᱤᱧ ᱞᱟᱹᱭ ᱟᱯᱮ ᱠᱟᱱᱟ, ᱡᱟᱦᱟᱸ ᱠᱷᱚᱱᱟᱜ ᱫᱚ ᱟᱯᱮ ᱜᱮᱢ ᱠᱷᱮᱞ ᱠᱟᱛᱮ ᱯᱩᱭᱥᱟᱹ ᱯᱮ ᱫᱟᱲᱮ ᱫᱟᱲᱮᱭᱟᱜᱼᱟ᱾ ᱡᱟᱦᱟᱸ ᱫᱚ ᱱᱤᱛ ᱟᱯᱮ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱱᱚᱰᱮ ᱟᱹᱰᱤ ᱩᱥᱛᱟᱹᱭ ᱜᱮᱢ ᱢᱮᱱᱟᱜᱼᱟ, ᱡᱟᱦᱟᱸ ᱫᱚᱯᱮ ᱧᱮᱞ ᱫᱟᱲᱮᱭᱟᱜ ᱠᱟᱱᱟ᱾ ᱵᱟᱴ ᱱᱚᱰᱮ ᱜᱮᱢ ᱠᱷᱮᱞ ᱞᱟᱦᱟ ᱨᱮ ᱟᱯᱮ ᱠᱚ ᱯᱩᱭᱥᱟᱹ ᱰᱤᱯᱚᱡᱤᱴ ᱞᱟᱜᱟᱣ ᱟᱯᱮᱭᱟ ᱥᱮ ᱨᱤᱪᱟᱨᱡᱽ ᱦᱩᱭ ᱟᱯᱮᱭᱟ, ᱚᱱᱟ ᱞᱟᱹᱜᱤᱫ ᱱᱚᱰᱮ ᱮᱰ ᱨᱮᱯᱮ ᱪᱟᱞᱟᱜᱼᱟ᱾ ᱮᱰ ᱨᱮ ᱪᱟᱞᱟᱣ ᱛᱟᱭᱚᱢ ᱱᱚᱰᱮ ᱯᱮ ᱧᱮᱞ ᱫᱟᱲᱮᱭᱟᱜ ᱠᱟᱱᱟ ᱨᱤᱪᱟᱨᱡᱽ ᱯᱞᱮᱱ, ᱡᱟᱦᱟᱸ ᱫᱚ 100, 200, ᱟᱯᱮ ᱚᱠᱟᱴᱟᱜ ᱜᱮᱯᱮ ᱪᱩᱡᱟ, ᱚᱱᱟᱴᱟᱜ ᱪᱩᱡᱽ ᱠᱟᱛᱮᱫ ᱮᱰ ᱪᱤᱯ ᱨᱮᱯᱮ ᱠᱞᱤᱠ ᱞᱮᱠᱷᱟᱱ ᱜᱮ ᱟᱯᱮ ᱴᱷᱮᱱ ᱱᱚᱰᱮ ᱱᱮᱴ ᱵᱮᱝᱠᱤᱝ ᱦᱤᱡᱩᱜᱼᱟ, ᱡᱟᱦᱟᱸ ᱫᱚ ᱯᱷᱳᱱ ᱯᱮ, ᱯᱮᱴᱤᱮᱢ, ᱥᱟᱱᱟᱢ ᱞᱮᱠᱟᱱᱟᱜ ᱱᱮᱴ ᱵᱮᱝᱠᱤᱝ᱾ ᱟᱯᱮ ᱚᱠᱟᱴᱟᱜ ᱠᱷᱩᱥᱤ ᱚᱱᱟᱴᱟᱜ ᱛᱮᱜᱮ ᱯᱮ ᱨᱤᱪᱟᱨᱡᱽ ᱫᱟᱲᱮᱭᱟᱜᱼᱟ, ᱵᱟᱴ ᱤᱧ ᱴᱷᱮᱱ ᱨᱤᱪᱟᱨᱡᱽ ᱢᱮᱱᱟᱜᱼᱟ, ᱚᱱᱟ ᱠᱷᱟᱹᱛᱤᱨ ᱛᱮ ᱤᱧ ᱵᱟᱝ ᱤᱧ ᱨᱤᱪᱟᱨᱡᱽ ᱮᱫᱟ᱾ ᱛᱚ ᱪᱚᱞᱚ ᱮᱱᱠᱷᱟᱱ ᱥᱚᱨᱟᱥᱚᱨᱤ ᱜᱮᱢ ᱠᱷᱮᱞ ᱠᱟᱛᱮ ᱤᱧ ᱫᱮᱠᱷᱟᱣ ᱟᱵᱚᱱ ᱠᱟᱱᱟ᱾ ᱤᱧᱟᱹᱜ ᱯᱷᱮᱵᱟᱨᱮᱴ ᱜᱮᱢ ᱦᱩᱭᱩᱜ ᱠᱟᱱᱟ ᱰᱨᱟᱜᱚᱱ ᱵᱷᱟᱨᱥᱮᱥ ᱴᱟᱭᱜᱟᱨ᱾ ᱛᱚ ᱯᱷᱚᱴᱟᱯᱷᱚᱴ ᱥᱮ ᱰᱨᱟᱜᱚᱱ ᱵᱷᱟᱨᱥᱮᱥ ᱴᱟᱭᱜᱟᱨ ᱨᱤᱧ ᱡᱚᱴᱮᱫᱮᱭᱟ᱾ ᱚᱱᱟ ᱛᱟᱭᱚᱢ ᱵᱚᱱ ᱧᱮᱞ ᱫᱟᱲᱮᱭᱟᱜ ᱠᱟᱱᱟ ᱯᱞᱮ ᱱᱟᱣ, ᱯᱞᱮ ᱱᱟᱣ ᱨᱮᱵᱚᱱ ᱡᱚᱴᱮᱫᱟ᱾ ᱚᱱᱟ ᱛᱟᱭᱚᱢ ᱠᱷᱮᱞ ᱥᱴᱟᱨᱴ ᱟᱠᱟᱱᱟ᱾ ᱟᱨ ᱮᱛᱚᱦᱚᱵ ᱨᱮᱵᱚᱱ ᱠᱷᱮᱞᱟ ᱟᱵᱚ ᱫᱚ ᱴᱟᱭᱜᱟᱨ ᱨᱮ, ᱠᱷᱮᱞᱟᱵᱚᱱ 50 ᱴᱟᱠᱟ᱾ ᱛᱚ ᱴᱟᱭᱜᱟᱨ ᱯᱷᱚᱴᱟᱯᱷᱚᱴ ᱥᱮ ᱵᱚᱱ ᱜᱤᱰᱤ ᱞᱮᱜᱮ᱾ ᱢᱤᱫ ᱜᱷᱟᱹᱲᱤᱡ ᱛᱟᱺᱜᱤ ᱞᱟᱜᱟᱣ ᱵᱚᱱᱟ᱾ ᱟᱨ ᱵᱚᱱ ᱧᱮᱞ ᱫᱟᱲᱮᱭᱟᱜ ᱠᱟᱱᱟ ᱟᱵᱚ ᱴᱟᱭᱜᱟᱨ ᱮ ᱫᱟᱲᱮᱭᱟᱜ ᱠᱟᱱᱟ᱾ ᱛᱚ ᱟᱯᱮ ᱠᱚᱦᱚᱸ ᱱᱚᱝᱠᱟ ᱜᱮᱯᱮ ᱫᱟᱲᱮ ᱫᱟᱲᱮᱭᱟᱜᱼᱟ ᱤᱡᱤ ᱛᱮᱜᱮ ᱟᱨ ᱟᱥᱟᱱᱤ ᱛᱮ᱾ ᱛᱚ ᱪᱚᱞᱚ ᱮᱱᱠᱷᱟᱱ ᱱᱤᱛ ᱵᱚᱱ ᱠᱷᱮᱞᱟ, ᱡᱟᱦᱟᱸ ᱫᱚ ᱱᱤᱛ ᱵᱚᱱ ᱠᱷᱮᱞᱟ, ᱢᱤᱫ ᱜᱷᱟᱹᱲᱤᱡ ᱵᱚᱱ ᱛᱟᱺᱜᱤ, ᱱᱤᱛ ᱵᱚᱱ ᱠᱷᱮᱞᱟ ᱡᱟᱦᱟᱸ ᱫᱚ ᱴᱟᱭᱜᱟᱨ ᱨᱮ 100 ᱴᱟᱠᱟ ᱱᱤᱛᱚᱜ ᱵᱚᱱ ᱠᱷᱮᱞᱟ᱾ ᱛᱚ ᱪᱚᱞᱚ ᱮᱱᱠᱷᱟᱱ ᱢᱤᱫ ᱜᱷᱟᱹᱲᱤᱡ ᱛᱟᱺᱜᱤ ᱞᱟᱜᱟᱣ ᱵᱚᱱᱟ᱾ ᱟᱨ ᱱᱚᱣᱟ ᱡᱟᱦᱟᱸ ᱜᱮᱢ ᱠᱟᱱᱟ, ᱱᱚᱣᱟ ᱨᱮᱭᱟᱜ ᱞᱤᱝᱠ ᱢᱮᱱᱟᱜᱼᱟ ᱤᱧᱟᱹᱜ ᱠᱚᱢᱮᱱᱴ ᱵᱚᱠᱥ ᱨᱮ, ᱚᱸᱰᱮ ᱠᱷᱚᱱᱟᱜ ᱥᱮᱱ ᱠᱟᱛᱮ ᱯᱮ ᱰᱟᱣᱩᱱᱞᱳᱰ ᱫᱟᱲᱮᱭᱟᱜ ᱛᱟᱵᱚᱱᱟ ᱟᱨ ᱯᱮ ᱠᱷᱮᱞ ᱫᱟᱲᱮᱭᱟᱜ ᱛᱟᱵᱚᱱᱟ᱾ ᱢᱤᱫ ᱜᱷᱟᱹᱲᱤᱡ ᱛᱟᱺᱜᱤ ᱞᱟᱜᱟᱣ ᱵᱚᱱᱟ᱾ ᱛᱚ ᱯᱷᱚᱴᱟᱯᱷᱚᱴ ᱥᱮ ᱛᱟᱺᱜᱤᱭᱟᱵᱚᱱ ᱢᱤᱫ ᱜᱷᱟᱹᱲᱤᱡ᱾ ᱟᱨ ᱵᱚᱱ ᱧᱮᱞ ᱫᱟᱲᱮᱭᱟᱜ ᱠᱟᱱᱟ ᱟᱵᱚ ᱴᱟᱭᱜᱟᱨ ᱮ ᱫᱟᱲᱮᱭᱟᱜ ᱠᱟᱱᱟ᱾ ᱛᱚ ᱯᱷᱟᱭᱱᱟᱞᱤ ᱴᱟᱭᱜᱟᱨ ᱮ ᱫᱟᱲᱮᱭᱟᱜ ᱠᱟᱱᱟ᱾ ᱛᱚ ᱪᱚᱞᱚ ᱮᱱᱠᱷᱟᱱ ᱟᱨᱚ ᱢᱤᱫ ᱫᱷᱟᱣ ᱵᱚᱱ ᱠᱷᱮᱞᱟ᱾ ᱱᱤᱛ ᱵᱚᱱ ᱠᱷᱮᱞᱟ ᱡᱟᱦᱟᱸ ᱫᱚ 500 ᱴᱟᱠᱟ, ᱱᱤᱛ ᱵᱚᱱ ᱠᱷᱮᱞᱟ ᱡᱟᱦᱟᱸ ᱫᱚ ᱴᱟᱭᱜᱟᱨ ᱨᱮ᱾ ᱤᱧ ᱢᱚᱱᱮ ᱫᱟᱹᱧ ᱴᱟᱭᱜᱟᱨ ᱮ ᱫᱟᱲᱮ ᱫᱟᱲᱮᱭᱟᱜᱼᱟ, ᱚᱱᱟ ᱠᱷᱟᱹᱛᱤᱨ ᱤᱧ ᱱᱤᱛᱚᱜ ᱴᱟᱭᱜᱟᱨ ᱛᱮᱵᱚᱱ ᱠᱷᱮᱞᱟ᱾ ᱪᱚᱞᱚ ᱟᱨ ᱢᱤᱫ ᱜᱷᱟᱹᱲᱤᱡ ᱵᱚᱱ ᱛᱟᱺᱜᱤᱭᱟᱵᱚᱱ᱾ ᱢᱤᱫ ᱜᱷᱟᱹᱲᱤᱡ ᱛᱟᱺᱜᱤ ᱞᱟᱜᱟᱣ ᱵᱚᱱᱟ, ᱚᱠᱚᱭ ᱫᱟᱲᱮᱭᱟᱜ ᱠᱟᱱᱟᱭ᱾ ᱛᱚ ᱱᱤᱛ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ ᱴᱟᱭᱜᱟᱨ ᱜᱮ ᱫᱟᱲᱮ ᱠᱟᱱᱟ᱾ ᱟᱨ ᱱᱚᱣᱟ ᱫᱚ ᱫᱟᱲᱮ ᱟᱠᱟᱱ ᱯᱩᱭᱥᱟᱹ ᱡᱟᱦᱟᱸ ᱫᱚ ᱤᱡᱤ ᱛᱮᱜᱮ ᱯᱮ ᱣᱤᱰᱨᱚ ᱫᱟᱲᱮᱭᱟᱜᱼᱟ᱾ ᱚᱱᱟ ᱞᱟᱹᱜᱤᱫ ᱛᱮ ᱮᱱᱠᱷᱟᱱ ᱯᱩᱭᱥᱟᱹ ᱣᱤᱰᱨᱚ ᱞᱟᱹᱜᱤᱫ ᱛᱮᱵᱚᱱ ᱪᱟᱞᱟᱜᱼᱟ ᱣᱤᱰᱨᱚ ᱨᱮ᱾ ᱣᱤᱰᱨᱚ ᱨᱮ ᱥᱮᱱ ᱛᱟᱭᱚᱢ ᱱᱚᱰᱮ ᱟᱵᱚᱱᱟᱜ ᱥᱟᱱᱟᱢ ᱠᱤᱪᱷᱩ ᱵᱚᱱ ᱯᱷᱤᱞᱟᱯᱟ᱾ ᱚᱱᱟ ᱛᱟᱭᱚᱢ ᱟᱵᱚ ᱵᱚᱱ ᱣᱤᱰᱨᱚᱭ ᱞᱟᱹᱜᱤᱫ᱾ ᱛᱚ ᱪᱚᱞᱚ ᱮᱱᱠᱷᱟᱱ ᱤᱧ ᱣᱤᱰᱨᱚ, ᱤᱧ 200 ᱴᱟᱠᱟ ᱣᱤᱰᱨᱚ ᱠᱟᱛᱮ ᱤᱧ ᱫᱮᱠᱷᱟᱣ ᱟᱯᱮ ᱠᱟᱱᱟ᱾ ᱛᱚ ᱯᱷᱚᱴᱟᱯᱷᱚᱴ ᱥᱮ 200 ᱴᱟᱠᱟᱧ ᱣᱤᱰᱨᱚᱭᱟ᱾ ᱚᱱᱟ ᱛᱟᱭᱚᱢ ᱣᱤᱰᱨᱚ, ᱣᱤᱰᱨᱚ ᱨᱮ ᱡᱚᱴᱮᱫ ᱥᱟᱶᱛᱮ ᱵᱚᱱ ᱧᱮᱞ ᱫᱟᱲᱮᱭᱟᱜ ᱠᱟᱱᱟ ᱥᱟᱠᱥᱮᱥᱯᱷᱩᱞ ᱣᱤᱰᱨᱚ᱾ ᱚᱱᱟ ᱛᱟᱭᱚᱢ ᱟᱵᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱥᱟᱱᱟᱢ ᱞᱮᱠᱟᱱᱟᱜ ᱰᱤᱴᱮᱞᱥ ᱵᱚᱱ ᱧᱮᱞ ᱫᱟᱲᱮᱭᱟᱜᱼᱟ, ᱛᱤᱥ ᱣᱤᱰᱨᱚ ᱠᱟᱱᱟ ᱟᱨ ᱛᱤᱥ ᱥᱮᱴᱮᱨᱚᱜᱼᱟ, ᱥᱟᱱᱟᱢ ᱞᱮᱠᱟᱱᱟᱜ ᱰᱤᱴᱮᱞᱥ ᱵᱚᱱ ᱧᱮᱞ ᱫᱟᱲᱮᱭᱟᱜ ᱠᱟᱱᱟ᱾ ᱰᱤᱥᱠᱨᱤᱯᱥᱚᱱ ᱨᱮ ᱥᱮᱱᱚᱜ ᱛᱟᱵᱚᱱ ᱯᱮ, ᱰᱟᱣᱩᱱᱞᱳᱰ ᱛᱟᱵᱚᱱ ᱯᱮ, ᱚᱱᱟ ᱥᱟᱶᱛᱮ ᱟᱯᱮ ᱠᱚ ᱨᱤᱥᱠ ᱛᱮ ᱠᱷᱮᱞ ᱛᱟᱵᱚᱱ ᱯᱮ᱾ ଯେଉଁମାନେ ବି ଆସିନାହାନ୍ତି ଇଭେଣ୍ଟକୁ, ସେମାନଙ୍କ ପାଇଁ ବି, ସେମାନେ ବି ଭିଡ଼ିଓ ଦେଖିକି ଏନ୍ଜୟ କରିପାରନ୍ତୁ କି ଇଭେଣ୍ଟ କେମିତି ଥିଲା। ଆଉ ଇଭେଣ୍ଟ ଭିତରେ ବହୁତ ସାରା ପ୍ରୋବ୍ଲେମ୍ ହେଇଥିଲା, ହାଲାକି ମୁଁ ଚେଷ୍ଟା କରିଥିଲି କି କିଛି ପ୍ରୋବ୍ଲେମ୍ ନ ହଉ, ବଟ୍ ପ୍ରୋଗ୍ରାମ୍ ଡିଲେ ହେଇଥିଲା, ଆଉ ଯେଉଁଥିପାଇଁ କି କିଛି ଲୋକ ମୋତେ ବ୍ଲେମ୍ ବି କରିଥିଲେ, ବଦନାମ କରିବା ପାଇଁ ଟ୍ରାଏ କରିଥିଲେ, ଏତେ ବଡ଼ ଇଭେଣ୍ଟ କରୁଛନ୍ତି, ଟାଇମିଂର ଠିକ୍ ନାହିଁ। ବଟ୍ ଯେଉଁ ଭଳିଆ କିଛି ଗୋଟେ ବଡ଼ ଜିନିଷ ଆପଣ କରନ୍ତି, ସେତେବେଳେ ବହୁତ ସାରା ମିଷ୍ଟେକ୍ ହୁଏ। ସେଭଳି ଆମର କିଛି ଗେଷ୍ଟ ଥିଲେ, ଟାଇମ୍ରେ ଆସିକି ପହଞ୍ଚି ନଥିଲେ। ମୁଁ ତ ଟାଇମ୍ରେ ରେଡ଼ି ଥିଲି। ଆଉ ବହୁତ ସାରା ଲୋକ କହୁଥିଲେ କି ଭାଇ, ଆମେ ଭୋକିଲା ସକାଳ କତୁରୁ ଆସିକି ରହିଛୁ। ଭାଇ, ସେଦିନ ମୁଁ କ'ଣ, ଆମର ଯେତିକି, ସେଦିନ ମୁଁ ତ ସକାଳୁ ଖାଲି ଗୋଟେ ଜୁସ୍ ପିଇକି ରାତି ସନ୍ଧ୍ୟା 6ଟା ଯାଏ ପ୍ରୋଗ୍ରାମ୍ ସରିବା ପାଇଁ ଯାଇଥିଲି। ମୋର ଯେତିକି ଟିମ୍ ଥିଲେ, ସେମାନେ 6-7 ଦିନ ଆଗରୁ ସେମାନେ ପାଖାପାଖି 40-50 ଜଣ ପିଲା, ସେମାନେ ନ ଖାଇକି ନ ପିଇକି କାମ କରୁଥିଲେ ଇଭେଣ୍ଟ ପାଇଁ। ସ୍ପେଶାଲି ଯେତେ ସାରା ମୋର କ୍ୟାମେରା ଟେକ୍ନିସିଆନ୍ ଟିମ୍ ଥିଲେ, ଯେତେ ସାରା ଡ୍ୟାନ୍ସର ଥିଲେ, ଯେତେ ସାରା ଭଲେଣ୍ଟିୟର ପିଲା ଥିଲେ, ଯେତେ ସାରା ବି ପିଲା ଥିଲେ, ସେମାନେ ବି ଦିନ ସାରା ନ ଖାଇକି ରହିଥିଲେ। ଏମିତି ନାହିଁ କି ଆମେ ଆପଣମାନଙ୍କ ପାଇଁ ଇଭେଣ୍ଟ କରୁଛୁ ଆଉ ଏତେ ଲକ୍ଷ ଟଙ୍କା ଖର୍ଚ୍ଚ କରି ଗୋଟେ ଇଭେଣ୍ଟ କରିଛି ମାନେ ମୁଁ ତ ଆସିବି। ହାଲାକି ଆମର ଟାଇମିଂ ଦିଆଯାଇଥିଲା ଦିନ 11ଟାରୁ ନେଇକି ସନ୍ଧ୍ୟା 4ଟା-5ଟା ଯାଏ ପ୍ରୋଗ୍ରାମ୍ ହେବ, ଆପଣ ତା ଭିତରେ କେତେବେଳେ ବି ଆସିବେ। ତ କିଛି ଲୋକ ଆସିକି ଘଣ୍ଟାଟେ ରହିକି କହିଲେ କି ଭାଇ, ଲବ ଭାଇଙ୍କର ଟାଇମ୍ ସେନ୍ସ ନାହିଁ, ଇଏ ନାହିଁ, ସିଏ ନାହିଁ। ତ ମୁଁ ସେମାନଙ୍କୁ କ୍ଷମା ଚାହିଁବି ଭାଇ, ଯେଉଁମାନେ ଲାଷ୍ଟ ଯାଏଁ ଥିଲେ ସେମାନଙ୍କୁ ପର୍ସନାଲି ମୁଁ ସମସ୍ତଙ୍କୁ କେକ୍ ଖୁଏଇକି ଛାଡ଼ିଥିଲି। ତ ସବୁ ଜିନିଷର ଗୋଟେ ଟାଇମ୍ ଥାଏ, ମିସମ୍ୟାନେଜମେଣ୍ଟ ତ ହେବ ଏତେ ବଡ଼ ଜିନିଷ ଯେତେବେଳେ କରୁଛ, ଏତେ ବଡ଼ ଟିମ୍କୁ ନେଇକି, କାହିଁକିନା ମୁଁ ତ ସେତେବେଳେ ସେଠି ନଥିଲି। ତାପରେ ଆମେ ହେଲ୍ପ ଡେସ୍କ ବି କରିଥିଲୁ, ଯେଉଁମାନେ ଦୂର ଦୂରରୁ ଆସିଛନ୍ତି ସେମାନଙ୍କ ପାଇଁ ଖାଇବା ପିଇବା ଇଏ ସବୁ ଜିନିଷ। ତା ଭିତରେ ମୋର ପର୍ସନାଲି ଜଣେ ଭଉଣୀ ଥିଲେ, ଯିଏ ଅଧା ପ୍ରୋଗ୍ରାମରୁ ରାଗିକି ପଳେଇଲେ। ଆଜି ଯାଏ ମୁଁ ଜାଣିପାରିଲିନି କ'ଣ ପାଇଁ ପ୍ରୋଗ୍ରାମରୁ ରାଗିକି ପଳେଇଲେ। ପ୍ରୋଗ୍ରାମ ପରେ ମୁଁ ଜାଣି ପାରିଲି ଗୋଟେ ଫ୍ୟାମିଲି ଆସୁଥିଲେ, ତାଙ୍କର ଆକ୍ସିଡେଣ୍ଟ ବି ହେଲା। ତ ମୁଁ ସବୁ ଜିନିଷ ପାଇଁ ଯାହାକୁ ବି କିଛି ପ୍ରୋବ୍ଲେମ୍ ହେଇଛି ସରି କହିବି। ମୁଁ ବହୁତ ଦୁଃଖ ଲାଗିଲା ପରେ ଶୁଣିକି ଏମିତି ଆକ୍ସିଡେଣ୍ଟ ହେଇଛି କି ଅଧା ପ୍ରୋଗ୍ରାମରୁ ପଳେଇ ଯାଇଛନ୍ତି। ବହୁତ ସାରା ଜିନିଷ ନା ସେତେବେଳେ ମୋର ମାଇଣ୍ଡ କାମ ଦେଉନଥିଲା, କେଉଁ ଗେଷ୍ଟକୁ ଆଗେ ଡାକିବି, କାହାକୁ କ'ଣ କରିବି କ'ଣ ନାହିଁ। ବଟ୍ ହାଲାକି ଭଲ କି ପ୍ରୋଗ୍ରାମ ସରିଗଲା ଆଉ ଗୋଟେ ସେଲିବ୍ରେସନ୍ ମୋମେଣ୍ଟ ଥିଲା। ତ ସେ ତା ଭିତରେ ଯାହା ଯାହାକୁ ମୁଁ ଦେଖା କରିପାରିନି ୟା ପର୍ସନାଲି ମୁଁ ଆପଣଙ୍କ ସହିତ କଥା ହେଇପାରିନି ୟା ଟାଇମ୍ ଦେଇପାରିନି ୟା ଲେଟ୍ ହେଇଛି ୟା ମିସମ୍ୟାନେଜମେଣ୍ଟ ଯୋଗୁଁ ଖାଇବା ପିଇବା ବି ପ୍ରୋବ୍ଲେମ୍ ହେଇଥିଲା। ତ ସବୁ କିଛି ବ୍ୟବସ୍ଥା ହେଇଥିଲା, କିନ୍ତୁ ସେ ଟାଇମିଂର ଟିକେ ଗଡ଼ବଡ଼ ହେଇଯାଇଥିଲା। ଆଉ ସେଥିପାଇଁ କିଏ ଗେଷ୍ଟ ଆସିଛନ୍ତି ନ ଆସିଛନ୍ତି ମୁଁ କିଛି ଜାଣିପାରିଲିନି, ମୋ ମୁଣ୍ଡ ହିଁ କାମ ଦେଲାନି। ଯାହା ବି ହଉ, ଗୋଟେ ସେଲିବ୍ରେସନ୍ କରିବାର ଇଚ୍ଛା ଥିଲା। ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱞᱩᱨᱩ ᱜᱟᱭ ᱤᱫᱤ ᱠᱟᱛᱮ᱾ ᱛᱚ ᱞᱩᱨᱩ ᱜᱟᱭ ᱱᱤᱛ ᱧᱮᱞᱚᱜ ᱠᱟᱱᱟ ᱡᱟᱦᱟᱸ ᱫᱚ ᱢᱤᱫ ᱟᱭᱯᱷᱳᱱ ᱮ ᱦᱟᱛᱟᱣ ᱠᱟᱫᱟ ᱟᱨ ᱚᱱᱟ ᱠᱚ ᱤᱫᱤ ᱠᱟᱛᱮ ᱢᱤᱫᱴᱟᱝ ᱦᱩᱰᱤᱧ ᱥᱟᱹᱦᱤᱡᱟᱜ ᱵᱷᱤᱰᱤᱭᱳᱭ ᱛᱮᱭᱟᱨ ᱟᱠᱟᱫᱟᱭ, ᱡᱟᱦᱟᱸ ᱨᱮᱫᱚᱭ ᱢᱮᱱᱫᱟᱭ ᱡᱮ ᱟᱹᱰᱤ ᱦᱚᱲ ᱱᱚᱝᱠᱟ ᱢᱮᱱᱟᱜ ᱠᱚᱣᱟ ᱡᱟᱦᱟᱸ ᱫᱚ ᱞᱳᱱ ᱛᱮ ᱟᱭᱯᱷᱳᱱ ᱠᱚ ᱦᱟᱛᱟᱣᱟ ᱟᱨ ᱫᱚᱢᱮ ᱡᱟᱹᱥᱛᱤ ᱟᱠᱚᱣᱟᱜ ᱮᱴᱤᱴᱤᱭᱩᱰ ᱠᱚ ᱫᱮᱠᱷᱟᱣᱟ ᱥᱮ ᱫᱚᱢᱮ ᱡᱟᱹᱥᱛᱤ ᱜᱷᱟᱢᱚᱸᱰ ᱠᱚ ᱫᱮᱠᱷᱟᱣᱟ, ᱱᱚᱝᱠᱟᱱᱟᱜ ᱠᱟᱛᱷᱟᱴᱟᱜ ᱮ ᱞᱟᱹᱭ ᱦᱚᱪᱚᱭᱮᱫᱟᱭ᱾ ᱛᱚ ᱩᱱᱠᱩ ᱠᱚ ᱫᱚᱢᱮ ᱡᱟᱹᱥᱛᱤ ᱴᱨᱳᱞ ᱟᱠᱟᱫ ᱠᱚᱣᱟᱭ, ᱚᱱᱟ ᱥᱟᱶᱛᱮ ᱟᱹᱰᱤᱜᱟᱱ ᱠᱟᱛᱷᱟ ᱜᱮ ᱢᱮᱱ ᱟᱠᱟᱫᱟᱭ᱾ ᱢᱮᱱᱠᱷᱟᱱ ᱟᱡᱟᱜ ᱡᱟᱦᱟᱸ ᱠᱚᱢᱮᱱᱴ ᱵᱚᱠᱥ ᱨᱮ ᱧᱮᱞᱚᱜ ᱠᱟᱱᱟ, ᱠᱤᱪᱷᱩᱜᱟᱱ ᱤᱭᱩᱡᱟᱨ ᱠᱚ ᱚᱱᱟ ᱠᱚ ᱤᱫᱤ ᱠᱟᱛᱮᱫ ᱠᱷᱩᱥᱤ ᱨᱮ ᱵᱟᱹᱱᱩᱜ ᱠᱚᱣᱟ, ᱡᱟᱦᱟᱸ ᱫᱚᱠᱚ ᱢᱮᱱᱫᱟ ᱡᱮ ᱟᱢ ᱦᱚᱸ ᱮᱜᱮᱨ ᱮᱜᱮᱨ ᱵᱷᱤᱰᱤᱭᱳ ᱛᱮᱭᱟᱨ ᱠᱟᱛᱮᱫ ᱯᱩᱭᱥᱟᱹᱢ ᱤᱱᱠᱟᱢ ᱮᱫᱟ᱾ ᱚᱱᱟ ᱥᱟᱶᱛᱮ ᱟᱹᱰᱤ ᱦᱚᱲ ᱱᱚᱝᱠᱟ ᱠᱚ ᱢᱮᱱ ᱮᱫᱟ ᱡᱮ ᱟᱢ ᱟᱭᱯᱷᱳᱱ ᱫᱮᱠᱷᱟᱣ ᱥᱟᱱᱟᱭᱮᱫ ᱢᱮᱭᱟ, ᱚᱱᱟ ᱠᱷᱟᱹᱛᱤᱨ ᱛᱮ ᱱᱚᱣᱟ ᱵᱷᱤᱰᱤᱭᱳᱢ ᱛᱮᱭᱟᱨ ᱮᱫᱟ, ᱡᱟᱦᱟᱸ ᱫᱚ ᱠᱚᱢᱮᱱᱴ ᱯᱮ ᱧᱮᱞ ᱫᱟᱲᱮᱭᱟᱜᱼᱟ᱾ ᱚᱱᱟ ᱥᱟᱶᱛᱮ ᱢᱤᱫ ᱵᱟᱨ ᱦᱚᱲ ᱱᱚᱣᱟ ᱦᱚᱸᱠᱚ ᱠᱚᱢᱮᱱᱴ ᱮᱫᱟ, ᱡᱟᱦᱟᱸ ᱫᱚᱠᱚ ᱞᱟᱹᱭ ᱮᱫᱟ ᱮᱥ ᱴᱤ ᱦᱮᱨᱮᱞ ᱤᱫᱤ ᱠᱟᱛᱮᱫ ᱨᱤᱯᱞᱟᱭ ᱵᱷᱤᱰᱤᱭᱳ ᱟᱹᱜᱩᱭ ᱢᱮ᱾ ᱛᱚ ᱪᱮᱫ ᱮ ᱢᱮᱱ ᱮᱫᱟᱭ ᱞᱩᱨᱩᱜᱟᱹᱭ? ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱢᱤᱫᱴᱟᱝ ᱦᱩᱰᱤᱧ ᱥᱟᱹᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱱᱚᱣᱟ ᱵᱷᱤᱰᱤᱭᱳ ᱫᱚ ᱩᱱᱠᱩ ᱩᱱᱠᱩ ᱜᱤᱫᱽᱨᱟᱹ ᱞᱟᱹᱜᱤᱫ, ᱡᱟᱦᱟᱸᱭ ᱠᱚ ᱜᱤᱫᱽᱨᱟᱹ ᱥᱮᱠᱮᱱᱰ ᱦᱮᱱᱰ ᱟᱭᱯᱷᱳᱱ ᱠᱚ ᱦᱟᱛᱟᱣᱟ, ᱚᱱᱟ ᱦᱚᱸ ᱟᱵᱟᱨ EMI ᱛᱮ, ᱩᱱᱠᱩ ᱩᱱᱠᱩ ᱜᱤᱫᱽᱨᱟᱹ ᱞᱟᱹᱜᱤᱫ ᱠᱟᱱᱟ ᱱᱚᱣᱟ ᱵᱷᱤᱰᱤᱭᱳ ᱫᱚ᱾ ᱛᱚ ᱟᱯᱮ ᱵᱚᱠᱟ ᱪᱳᱫᱟ ᱵᱷᱚᱥᱲᱤ ᱜᱤᱫᱽᱨᱟᱹ, ᱟᱯᱮ ᱢᱤᱫᱴᱮᱡ ᱠᱟᱛᱷᱟ ᱜᱤᱧ ᱢᱮᱛᱟ ᱯᱮᱭᱟ ᱡᱮ ᱟᱯᱮ ᱡᱮ ᱱᱚᱜᱼᱚᱭ ᱥᱮᱠᱮᱱᱰ ᱦᱮᱱᱰ ᱟᱭᱯᱷᱳᱱ ᱯᱮ ᱦᱟᱛᱟᱣᱟ, ᱚᱱᱟ ᱦᱚᱸ ᱟᱵᱟᱨ EMI ᱛᱮ, ᱟᱨ ᱮᱢᱚᱱ ᱚᱦᱚᱝᱠᱟᱨ ᱯᱮ ᱩᱫᱩᱜᱟ, ᱮᱢᱚᱱ ᱜᱷᱟᱢᱚᱸᱰ ᱯᱮ ᱩᱫᱩᱜᱟ, ᱢᱚᱱᱮ ᱠᱟᱱᱟ ᱡᱮ ᱟᱯᱮ ᱫᱚ ᱥᱚᱨᱜᱚ ᱨᱮᱯᱮ ᱵᱟᱥᱚᱜ ᱠᱟᱱᱟ ᱟᱨ ᱟᱞᱮ ᱫᱚ ᱡᱮᱱᱚ ᱦᱚᱲ ᱜᱮ ᱵᱟᱝ ᱠᱟᱱᱟᱞᱮ᱾ ᱟᱯᱮ ᱟᱭᱯᱷᱳᱱ ᱠᱤᱨᱤᱧ ᱯᱮ, ᱟᱭᱯᱷᱳᱱ ᱦᱟᱛᱟᱣ ᱯᱮ, ᱱᱤᱡᱮᱨᱟᱜ ᱫᱚᱢ ᱛᱮ ᱠᱤᱨᱤᱧ ᱯᱮ, ᱱᱤᱡᱮᱨᱟᱜ ᱚᱠᱟᱛ ᱛᱮ ᱠᱤᱨᱤᱧ ᱯᱮ, ᱱᱟᱣᱟᱱᱟᱜ ᱠᱤᱨᱤᱧ ᱯᱮ, ᱟᱞᱮ ᱪᱮᱫ ᱦᱚᱸ ᱵᱟᱞᱮ ᱢᱮᱱᱟ᱾ ᱛᱚ ᱟᱯᱮ ᱮᱢᱚᱱ ᱜᱷᱟᱢᱚᱸᱰ ᱯᱮ ᱩᱫᱩᱜ ᱮᱫᱟ, ᱢᱚᱱᱮ ᱠᱟᱱᱟ ᱡᱮ ᱟᱞᱮ ᱫᱚ ᱵᱟᱞᱮ ᱦᱟᱛᱟᱣ ᱫᱟᱲᱮᱭᱟᱜᱼᱟ᱾ ᱤᱧ ᱦᱚᱸᱧ ᱦᱟᱛᱟᱣ ᱟᱠᱟᱫ ᱜᱮᱭᱟ ᱱᱚᱜᱼᱚᱭ, ᱠᱤᱱᱛᱩ ᱤᱧ ᱫᱚ ᱚᱱᱠᱟ ᱫᱚ ᱟᱯᱮ ᱞᱮᱠᱟ ᱫᱚ ᱜᱷᱟᱢᱚᱸᱰ ᱫᱚ ᱵᱟᱹᱧ ᱩᱫᱩᱜ ᱮᱫᱟ᱾ ᱯᱩᱨᱟᱹ ᱱᱟᱣᱟᱱᱟᱜ ᱤᱧ ᱦᱟᱛᱟᱣ ᱠᱟᱫᱟ, ᱠᱮᱥ ᱛᱮᱧ ᱦᱟᱛᱟᱣ ᱠᱟᱫᱟ, ᱟᱯᱮ ᱞᱮᱠᱟ ᱫᱷᱟᱨ ᱫᱮᱱᱟ ᱠᱟᱛᱮ EMI ᱛᱮᱫᱚ ᱵᱟᱹᱧ ᱦᱟᱛᱟᱣ ᱠᱟᱫᱟ, ᱚᱱᱟ ᱦᱚᱸ ᱥᱮᱠᱮᱱᱰ ᱦᱮᱱᱰ ᱫᱚ ᱵᱟᱝ᱾ ᱟᱨ ᱚᱲᱟᱜ ᱨᱮᱱ ᱦᱚᱲ ᱯᱚᱭᱥᱟ ᱠᱚᱭ ᱠᱟᱛᱮ ᱟᱯᱮ ᱡᱮ ᱱᱚᱜᱼᱚᱭ ᱟᱭᱯᱷᱳᱱ ᱯᱮ ᱠᱤᱨᱤᱧ ᱮᱫᱟ, ᱚᱱᱠᱟ ᱠᱷᱟᱡ ᱢᱟᱲᱟᱝ ᱤᱧ ᱦᱚᱸᱛᱚ ᱢᱟᱲᱟᱝ ᱤᱧ ᱵᱟᱵᱟ ᱢᱤᱫ ᱵᱤᱜᱷᱟᱹ ᱠᱷᱮᱛ ᱤᱧ ᱟᱹᱠᱷᱨᱤᱧ ᱞᱮᱛᱟ ᱠᱷᱟᱡ ᱪᱟᱨ ᱪᱟᱠᱟ ᱠᱤᱨᱤᱧ ᱠᱟᱛᱮ ᱤᱧ ᱫᱟᱬᱟ ᱵᱟᱲᱟᱭᱟ ᱛᱚ ᱤᱧ ᱦᱚᱸ᱾ ᱟᱯᱮ ᱟᱭᱯᱷᱳᱱ ᱠᱤᱨᱤᱧ ᱯᱮ, ᱱᱚᱣᱟ ᱛᱮᱫᱚ ᱫᱳᱥ ᱵᱟᱹᱱᱩᱜ ᱠᱟᱫᱟ, ᱠᱤᱱᱛᱩ ᱟᱯᱮ ᱚᱱᱮ ᱜᱷᱟᱢᱚᱸᱰ ᱯᱮ ᱩᱫᱩᱜ ᱫᱚ ᱵᱟᱝ, ᱦᱚᱲ ᱵᱚᱞᱮ ᱦᱚᱲ ᱵᱟᱯᱮ ᱪᱤᱱᱦᱟᱹᱯ ᱮᱫ ᱠᱚᱣᱟ, ᱱᱚᱣᱟ ᱫᱚ ᱟᱹᱰᱤ ᱜᱟᱞᱟᱛ ᱯᱮ ᱠᱟᱹᱢᱤᱭᱮᱫᱟ᱾ ᱟᱞᱮ ᱦᱚᱸᱞᱮ ᱦᱟᱛᱟᱣ ᱫᱟᱲᱮᱭᱟᱜ ᱜᱮᱭᱟ᱾ ᱱᱚᱜᱼᱚᱭ ᱟᱭᱯᱷᱳᱱ ᱢᱚᱡᱽ ᱛᱮ ᱧᱮᱞ ᱯᱮ, ᱢᱟᱱᱮ ᱱᱟᱣᱟᱱᱟᱜ᱾ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ, ᱱᱤᱛ ᱧᱮᱞᱚᱜ ᱠᱟᱱᱟ ᱢᱤᱫᱴᱟᱝ ᱰᱚᱵᱚᱞ ᱢᱤᱱᱤᱝ ᱥᱮᱨᱮᱧ ᱫᱚᱢᱮ ᱡᱟᱹᱥᱛᱤ ᱵᱷᱟᱭᱨᱟᱞᱚᱜ ᱠᱟᱱᱟ, ᱡᱟᱦᱟᱸ ᱥᱮᱨᱮᱧ ᱫᱚ ᱦᱩᱭᱩᱜ ᱠᱟᱱᱟ ᱟᱢ ᱫᱚ ᱛᱮᱧᱟᱝ ᱵᱟᱢ ᱵᱟᱲᱟᱭᱟ ᱵᱳᱭ ᱵᱳᱭ ᱛᱮ ᱵᱚᱞᱚᱭ ᱢᱮ, ᱦᱚᱸᱜᱼᱚ ᱱᱚᱝᱠᱟ ᱡᱟᱦᱟᱸ ᱢᱤᱫᱴᱟᱝ ᱥᱮᱨᱮᱧ ᱫᱚᱢᱮ ᱡᱟᱹᱥᱛᱤ ᱵᱷᱟᱭᱨᱟᱞᱚᱜ ᱠᱟᱱᱟ᱾ ᱛᱚ ᱱᱚᱣᱟ ᱠᱚ ᱤᱫᱤ ᱠᱟᱛᱮ ᱜᱮ ᱡᱟᱦᱟᱸ ᱫᱚ ᱢᱤᱫᱴᱟᱝ ᱤᱭᱩᱡᱟᱨ, ᱡᱟᱦᱟᱸ ᱫᱚ ᱯᱷᱮᱥᱵᱩᱠ ᱤᱭᱩᱡᱟᱨ ᱢᱤᱫ ᱵᱷᱤᱰᱤᱭᱳᱭ ᱛᱮᱭᱟᱨ ᱟᱠᱟᱫᱟᱭ, ᱡᱟᱦᱟᱸ ᱨᱮᱫᱚᱭ ᱞᱟᱹᱭᱫᱟ ᱟᱠᱚ ᱚᱲᱟᱜ ᱦᱚᱲ ᱦᱚᱸ ᱱᱚᱝᱠᱟᱱᱟᱜ ᱵᱷᱤᱰᱤᱭᱳ ᱠᱚ ᱧᱮᱞᱮᱫ ᱛᱟᱦᱮᱱᱟ, ᱥᱮ ᱟᱠᱚᱨᱮᱱ ᱟᱹᱛᱩ ᱠᱚᱨᱮᱱ ᱜᱤᱫᱽᱨᱟᱹ ᱦᱚᱸ ᱱᱚᱝᱠᱟᱱᱟᱜ ᱵᱷᱤᱰᱤᱭᱳ ᱠᱚ ᱧᱮᱞ ᱮᱫᱟ᱾ ᱛᱚ ᱪᱮᱫ ᱮ ᱞᱟᱹᱭ ᱫᱟᱭ, ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱹᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱢᱤᱫᱴᱟᱝ ᱨᱤᱞᱥ ᱵᱷᱤᱰᱤᱭᱳ ᱟᱹᱰᱤ ᱴᱨᱮᱱᱰᱤᱝ ᱨᱮ ᱪᱟᱞᱟᱜ ᱠᱟᱱᱟ, ᱡᱟᱦᱟᱸᱭ ᱫᱚ ᱚᱱᱟ ᱥᱮᱨᱮᱧ ᱨᱮᱠᱚ ᱢᱮᱱᱫᱟ ᱡᱮ ᱟᱢ ᱫᱚ ᱛᱮᱭᱟᱝ ᱵᱟᱢ ᱵᱟᱰᱟᱭᱟ ᱵᱟᱹᱭ ᱵᱟᱹᱭ ᱛᱮ ᱵᱚᱞᱚᱭ ᱢᱮ᱾ ᱟᱨ ᱱᱤᱭᱟᱹ ᱥᱮᱨᱮᱧ ᱨᱮ ᱡᱟᱦᱟᱸᱭ ᱠᱚ ᱮᱱᱮᱡᱚᱜ ᱠᱟᱱᱟ ᱠᱚ ᱠᱩᱲᱤ ᱦᱚᱯᱚᱱ ᱠᱚ, ᱟᱹᱰᱤ ᱥᱚᱨᱴ ᱥᱚᱨᱴ ᱰᱨᱮᱥ ᱦᱚᱨᱚᱜ ᱠᱟᱛᱮ, ᱥᱚᱨᱴ ᱥᱚᱨᱴ ᱯᱮᱱᱴ ᱦᱚᱨᱚᱜ ᱠᱟᱛᱮ ᱠᱚ ᱮᱱᱮᱡᱚᱜ ᱠᱟᱱᱟ᱾ ᱟᱨ ᱚᱱᱟ ᱵᱷᱤᱰᱤᱭᱳ ᱠᱚ ᱟᱞᱮ ᱚᱲᱟᱜ ᱨᱮᱱ ᱵᱟ ᱟᱹᱛᱩ ᱴᱚᱞᱟ ᱨᱮᱱ ᱜᱤᱫᱽᱨᱟᱹ ᱠᱚ ᱧᱮᱞ ᱮᱫᱟ, 12-13 ᱵᱚᱪᱷᱚᱨ ᱨᱮᱱ᱾ ᱟᱫᱚ ᱱᱤᱭᱟᱹ ᱫᱚ ᱵᱟᱝ ᱴᱷᱤᱠᱟ ᱥᱮ ᱵᱟᱝ? ᱯᱚᱨᱤᱵᱮᱥ ᱵᱟᱹᱲᱤᱡᱚᱜ ᱠᱟᱱᱟ᱾ ᱟᱨ ᱩᱱᱠᱩ ᱜᱤᱫᱽᱨᱟᱹ ᱪᱮᱫ ᱠᱚ ᱪᱮᱫ ᱮᱫᱟ? ᱯᱟᱲᱦᱟᱜ ᱵᱚᱭᱮᱥ ᱨᱮ ᱢᱳᱵᱟᱭᱤᱞ ᱨᱮ ᱨᱤᱞᱥ ᱠᱚ ᱧᱮᱞ ᱮᱫᱟ ᱟᱨ ᱨᱤᱞᱥ ᱠᱚ ᱛᱮᱭᱟᱨ ᱮᱫᱟ᱾ ᱵᱟᱹᱭ ᱵᱟᱹᱭ ᱛᱮ ᱛᱮᱭᱟᱝ, ᱱᱤᱭᱟᱹ ᱥᱮᱨᱮᱧ ᱵᱚᱱᱫᱚ ᱨᱮᱱᱟᱜ ᱤᱧᱤᱧ ᱢᱮᱱᱟ᱾ ᱱᱤᱭᱟᱹ ᱥᱮᱨᱮᱧ ᱞᱟᱹᱴᱩ ᱠᱟᱹᱴᱤᱡ ᱦᱚᱲ ᱥᱟᱢᱟᱝ ᱨᱮ ᱧᱮᱞ ᱵᱟᱝ ᱟᱸᱡᱚᱢ ᱦᱚᱸ ᱟᱹᱰᱤ ᱞᱟᱡᱟᱣ ᱯᱟᱲᱟ ᱜᱮ ᱟᱹᱭᱠᱟᱹᱜ ᱠᱟᱱᱟ ᱱᱮ ᱦᱚᱲ ᱦᱚᱸ᱾ ᱪᱮᱫᱟᱜ ᱛᱮᱦᱮᱧ ᱥᱮᱛᱟᱜ ᱨᱮᱜᱮ ᱤᱧ ᱨᱮᱱ ᱵᱷᱟᱹᱡᱟᱹᱱ ᱠᱚᱲᱟ ᱱᱤᱭᱟᱹ ᱥᱮᱨᱮᱧ ᱮ ᱞᱟᱜᱟᱣ ᱠᱮᱫᱟ᱾ ᱟᱫᱚ ᱚᱸᱰᱮ ᱟᱭᱢᱟ ᱦᱚᱲ ᱠᱚ ᱛᱟᱦᱮᱸ ᱞᱮᱱᱟ, ᱞᱟᱹᱴᱩ ᱠᱟᱹᱴᱤᱡ ᱦᱚᱲ᱾ ᱱᱤᱭᱟᱹ ᱦᱚᱲ ᱦᱚᱸ ᱟᱹᱰᱤ ᱞᱟᱡᱟᱣ ᱞᱟᱡᱟᱣ ᱜᱮ ᱟᱹᱭᱠᱟᱹᱜ ᱠᱟᱱᱟ᱾ ᱟᱫᱚ ᱚᱠᱚᱭᱮ ᱥᱮᱨᱮᱧ ᱠᱮᱫᱟ ᱩᱱᱤᱧ ᱢᱮᱛᱟᱭᱟ ᱡᱮ ᱟᱢᱮᱢ ᱥᱮᱨᱮᱧ ᱠᱮᱫᱟ ᱴᱷᱤᱠ ᱠᱟᱛᱷᱟ, ᱠᱤᱱᱛᱩ ᱚᱠᱟᱴᱟᱜ ᱵᱟᱹᱲᱤᱡ ᱠᱟᱱᱟ ᱚᱠᱟᱴᱟᱜ ᱢᱚᱡᱽ ᱠᱟᱱᱟ ᱚᱱᱟ ᱵᱤᱪᱟᱹᱨ ᱠᱟᱛᱮ ᱜᱮ ᱥᱮᱨᱮᱧ ᱯᱮ᱾ ᱡᱚᱛᱚ ᱥᱤᱝᱜᱟᱨᱤᱧ ᱢᱮᱱ ᱠᱚᱣᱟ ᱱᱤᱭᱟᱹ ᱠᱟᱛᱷᱟ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱟᱭᱚᱢ ᱫᱟᱨᱟᱢ ᱡᱟᱦᱟᱸᱭ ᱠᱚᱜᱮ Santali YouTube community and other social media platform ᱨᱮᱱᱟᱜ ᱱᱤᱭᱩᱡᱽ ᱮᱱᱰ ᱟᱯᱰᱮᱴ ᱡᱷᱚᱛᱚ ᱠᱷᱚᱱᱟᱜ ᱞᱟᱦᱟ ᱨᱮ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾